ᱢᱤᱫᱴᱮᱱ ᱫᱟᱨᱮ ᱵᱩᱴᱟᱹ ᱩᱢᱩᱞ ᱨᱮ ᱢᱤᱫᱴᱮᱱ ᱠᱟᱹᱴᱤᱡ ᱜᱤᱫᱽᱨᱟᱹ ᱫᱤᱱᱟᱹᱢᱮ ᱦᱤᱡᱩᱜᱼᱟ ᱟᱨᱮ ᱜᱟᱛᱮᱜᱼᱟ᱾ ᱟᱨ ᱩᱱᱠᱤᱱ ᱫᱟᱨᱮ ᱟᱨ ᱜᱤᱫᱽᱨᱟᱹ ᱛᱟᱞᱟᱨᱮ ᱤᱱᱟᱹᱜ ᱢᱚᱡᱽ ᱫᱩᱞᱟᱹᱲ ᱟᱨ ᱤᱱᱟᱹᱜ ᱢᱚᱡᱽ ᱵᱚᱱᱰᱤᱝ ᱦᱩᱭᱮᱱᱟ ᱡᱮ ᱢᱤᱫ ᱫᱤᱱ ᱡᱩᱫᱤ ᱩᱱᱤ ᱜᱤᱫᱽᱨᱟᱹ ᱵᱟᱭ ᱦᱮᱡ ᱞᱮᱱᱠᱷᱟᱡ ᱫᱟᱨᱮ ᱵᱩᱴᱟᱹ ᱜᱟᱛᱮᱜ, ᱛᱚᱵᱮ ᱫᱟᱨᱮ ᱟᱹᱰᱤ ᱪᱤᱱᱛᱟᱹᱜᱼᱟ᱾ ᱟᱨ ᱩᱱᱤ ᱜᱤᱫᱽᱨᱟᱹ ᱦᱚᱸ ᱢᱤᱫ ᱫᱤᱱ ᱡᱩᱫᱤ ᱫᱟᱨᱮ ᱵᱩᱴᱟᱹ ᱜᱟᱛᱮᱜ ᱵᱟᱭ ᱦᱮᱡ ᱞᱮᱱᱠᱷᱟᱱ, ᱛᱚᱵᱮ ᱩᱱᱤ ᱦᱚᱸᱭ ᱪᱤᱱᱛᱟᱹᱜᱼᱟ᱾ ᱱᱤᱝᱠᱟᱛᱮ ᱟᱭᱢᱟ ᱫᱤᱱ ᱯᱟᱨᱚᱢᱮᱱᱟ ᱟᱨ ᱚᱱᱟ ᱫᱟᱨᱮ ᱟᱹᱰᱤ ᱢᱟᱨᱟᱝ ᱮᱱᱟ ᱟᱨ ᱥᱟᱶᱛᱮ ᱩᱱᱤ ᱠᱟᱹᱴᱤᱡ ᱜᱤᱫᱽᱨᱟᱹ ᱦᱚᱸᱭ ᱦᱟᱨᱟ ᱠᱚᱲᱟᱭᱮᱱᱟ᱾ ᱢᱤᱫ ᱫᱤᱱ ᱦᱚᱴᱟᱛ ᱟᱨ ᱩᱱᱤ ᱜᱤᱫᱽᱨᱟᱹ ᱜᱟᱛᱮᱜ ᱵᱟᱭ ᱦᱮᱡ ᱞᱮᱱᱟ ᱫᱟᱨᱮ ᱵᱩᱴᱟᱹ ᱩᱢᱩᱞ ᱨᱮ᱾ ᱩᱱ ᱥᱚᱢᱚᱭ ᱫᱟᱨᱮ ᱪᱤᱱᱛᱟᱹᱜ ᱠᱟᱱᱟ, ᱚᱠᱟᱛᱮᱭ ᱪᱟᱞᱟᱣᱮᱱᱟ ᱟᱨᱮ ᱚᱠᱟᱭᱮᱱᱟ? ᱟᱹᱰᱤ ᱪᱤᱱᱛᱟᱹ᱾ ᱢᱤᱫ ᱫᱤᱱ ᱦᱚᱴᱟᱛ ᱩᱱᱤ ᱠᱚᱲᱟ ᱫᱚ ᱫᱟᱨᱮ ᱵᱩᱴᱟᱹ ᱥᱮᱫ ᱜᱮᱭ ᱛᱟᱲᱟᱢ ᱟᱹᱜᱩᱭᱮᱫ ᱠᱟᱱᱟ᱾ ᱱᱤᱭᱟᱹ ᱧᱮᱞ ᱠᱟᱛᱮ ᱫᱟᱨᱮ ᱫᱚ ᱟᱹᱰᱤ ᱨᱟᱹᱥᱠᱟᱹᱭᱮᱱᱟ ᱟᱨᱮ ᱦᱩᱫᱤᱥᱮᱱᱟ, ᱜᱟᱛᱮ ᱛᱤᱧᱮ ᱨᱩᱣᱟᱹᱲ ᱦᱤᱡᱩᱜ ᱠᱟᱱᱟ᱾ ᱢᱮᱱᱠᱷᱟᱱ ᱩᱱᱤ ᱠᱚᱲᱟ ᱫᱚ ᱦᱮᱡ ᱥᱮᱴᱮᱨ ᱠᱟᱛᱮ ᱢᱚᱱ ᱟᱹᱰᱤ ᱩᱫᱟᱹᱥ ᱟᱛᱮ ᱮᱠᱫᱚᱢ ᱨᱟᱜ ᱢᱮᱫᱦᱟ ᱠᱟᱛᱮ ᱫᱟᱨᱮ ᱵᱩᱴᱟᱹ ᱨᱮ ᱦᱮᱡ ᱠᱟᱛᱮ ᱮ ᱫᱩᱲᱩᱵ ᱮᱱᱟ᱾ ᱫᱟᱨᱮ ᱟᱹᱰᱤ ᱪᱤᱱᱛᱟᱹ ᱠᱟᱛᱮ ᱮ ᱠᱩᱞᱤ ᱠᱮᱫᱮᱭᱟ, "ᱪᱤᱠᱟᱹᱭᱮᱱᱟᱢ? ᱪᱮᱫᱟᱜ ᱤᱱᱟᱹᱜ ᱩᱫᱟᱹᱥ ᱫᱚ?" ᱩᱱᱤ ᱠᱚᱲᱟᱭ ᱨᱚᱲ ᱠᱮᱫᱟ, "ᱤᱧ ᱫᱚ ᱟᱹᱰᱤ ᱢᱩᱥᱠᱤᱞ ᱨᱮ ᱢᱤᱱᱟᱹᱧᱟ᱾ ᱤᱧᱟᱹᱜ ᱚᱞᱚᱜ ᱯᱟᱲᱦᱟᱜ ᱞᱟᱹᱜᱤᱫ ᱟᱹᱰᱤ ᱴᱟᱠᱟ ᱯᱚᱭᱥᱟ ᱫᱚᱨᱠᱟᱨᱚᱜ ᱠᱟᱱᱟ ᱟᱨ ᱴᱟᱠᱟ ᱯᱚᱭᱥᱟ ᱮᱠᱫᱚᱢ ᱵᱟᱹᱱᱩᱜᱼᱟ᱾" ᱫᱟᱨᱮᱭ ᱢᱮᱱ ᱠᱮᱫᱟ, "ᱟᱞᱚᱢ ᱪᱤᱱᱛᱟᱹᱜᱼᱟ, ᱤᱧ ᱢᱤᱱᱟᱹᱧᱟ᱾ ᱱᱚᱜᱼᱚᱭ ᱤᱧᱟᱹᱜ ᱛᱤᱱᱟᱹᱜ ᱜᱟᱱ ᱡᱚ ᱢᱮᱱᱟᱜ, ᱥᱟᱱᱟᱢᱟᱜ ᱜᱚᱫ ᱤᱫᱤᱭ ᱢᱮ ᱟᱨ ᱟᱹᱠᱷᱨᱤᱧ ᱢᱮ᱾ ᱱᱚᱰᱮ ᱠᱷᱚᱱ ᱛᱤᱱᱟᱹᱜ ᱯᱟᱭᱥᱟ ᱦᱩᱭᱩᱜᱼᱟ ᱟᱨ ᱟᱢᱟᱜ ᱥᱠᱩᱞ ᱯᱷᱤᱥ ᱮᱢ ᱢᱮ᱾" ᱟᱨ ᱩᱱᱤ ᱠᱚᱲᱟ ᱫᱚᱭ ᱡᱚᱛᱚ ᱡᱚᱭ ᱛᱤᱭᱟᱹᱜ ᱠᱮᱫᱟ ᱟᱨᱮ ᱤᱫᱤ ᱠᱮᱫᱟ ᱟᱹᱠᱷᱨᱤᱧ ᱟᱨᱮ ᱥᱮᱱ ᱮᱱᱟ᱾ ᱩᱱᱤ ᱥᱮᱱ ᱠᱟᱛᱮ ᱟᱭᱢᱟ ᱫᱤᱱ ᱵᱤᱛᱟᱹᱣ ᱮᱱᱟ ᱟᱨ ᱫᱟᱨᱮ ᱦᱚᱸ ᱞᱟᱦᱟᱛᱮ ᱞᱮᱠᱟ ᱵᱟᱝ ᱡᱚ ᱵᱟᱦᱟᱜ ᱠᱟᱱᱟ᱾ ᱢᱮᱱᱠᱷᱟᱱ ᱫᱟᱨᱮ ᱦᱩᱫᱤᱥᱚᱜ ᱠᱟᱱᱟ, "ᱤᱧ ᱨᱮᱱ ᱜᱟᱛᱮ ᱢᱤᱫ ᱫᱤᱱᱮ ᱨᱩᱣᱟᱹᱲ ᱦᱤᱡᱩᱜᱼᱟ ᱟᱨ ᱞᱤᱧ ᱜᱟᱛᱮᱜᱼᱟ ᱟᱨ ᱟᱹᱰᱤ ᱟᱭᱢᱟ ᱞᱤᱧ ᱠᱤᱥᱟᱹᱭᱟ ᱟᱨ ᱟᱹᱰᱤ ᱟᱭᱢᱟ ᱞᱤᱧ ᱜᱚᱞᱯᱚᱭᱟ᱾" ᱟᱨ ᱩᱱᱤ ᱠᱚᱲᱟ ᱫᱚ ᱥᱮᱱ ᱠᱟᱛᱮ ᱵᱟᱨᱦᱮ ᱨᱮᱭ ᱵᱟᱹᱦᱩ ᱠᱟᱣᱱᱟᱜᱼᱟ ᱟᱨ ᱚᱱᱛᱮ ᱨᱮ ᱟᱹᱠᱤᱱ ᱡᱩᱨᱤᱯᱟᱹᱨᱤ ᱢᱚᱡᱽ ᱠᱤᱱ ᱠᱷᱟᱸᱰᱟᱣᱮᱫ ᱠᱟᱱᱟ᱾ ᱢᱤᱫ ᱫᱤᱱ ᱟᱨᱦᱚᱸ ᱚᱱᱠᱟ ᱜᱮ ᱴᱟᱠᱟ ᱨᱮᱭᱟᱜ ᱫᱚᱨᱠᱟᱨ ᱟᱫᱮᱭᱟ᱾ ᱟᱫᱚ ᱦᱚᱴᱟᱛ ᱟᱨᱦᱚᱸ ᱚᱱᱟ ᱫᱟᱨᱮ ᱵᱩᱴᱟᱹ ᱨᱮᱜᱮᱭ ᱦᱮᱡ ᱨᱩᱣᱟᱹᱲ ᱮᱱᱟ ᱟᱨ ᱫᱟᱨᱮ ᱢᱮᱛᱟᱭ ᱠᱟᱱᱟ, "ᱤᱧ ᱫᱚ ᱟᱹᱰᱤ ᱢᱩᱥᱠᱤᱞ ᱨᱮ ᱢᱤᱱᱟᱹᱧᱟ᱾ ᱵᱟᱹᱦᱩ ᱠᱟᱹᱣᱱᱟᱹ ᱟᱹᱧ, ᱤᱧᱤᱡ ᱵᱟᱹᱦᱩ ᱟᱨ ᱤᱧ ᱡᱚᱢ ᱵᱟᱹᱞᱤᱧ ᱧᱟᱢ ᱮᱫᱟ᱾ ᱪᱮᱫ ᱤᱧ ᱪᱤᱠᱟᱹᱭᱟ, ᱵᱩᱡᱷᱟᱹᱣ ᱵᱟᱹᱧ ᱧᱟᱢᱮᱫ ᱠᱟᱱᱟ᱾ ᱢᱟ ᱡᱟᱦᱟᱱ ᱩᱯᱟᱹᱭ ᱢᱮᱱᱟᱜ ᱠᱷᱟᱡ ᱟᱢ ᱞᱟᱹᱭᱟᱹᱧ ᱢᱮ᱾" ᱫᱟᱨᱮ ᱩᱱᱤ ᱠᱚᱲᱟ ᱤᱱᱟᱹᱜ ᱮ ᱫᱩᱞᱟᱹᱲ ᱫᱤ ᱛᱟᱦᱮᱱᱟ ᱟᱨ ᱪᱮᱫ ᱦᱚᱸ ᱵᱟᱭ ᱢᱮᱱ ᱫᱟᱲᱮᱭᱟᱫᱟ᱾ ᱩᱱᱤ ᱢᱮᱛᱟᱭ ᱠᱟᱱᱟ, "ᱟᱞᱚᱢ ᱪᱤᱱᱛᱟᱹᱜᱼᱟ, ᱱᱚᱜᱼᱚᱭ ᱤᱱᱟᱹᱜ ᱜᱟᱱ ᱤᱧᱟᱹᱜ ᱡᱮ ᱢᱚᱴᱟ ᱢᱚᱴᱟ ᱰᱟᱹᱨ ᱢᱮᱱᱟᱜᱼᱟ, ᱱᱤᱭᱟᱹ ᱢᱟᱜᱽ ᱢᱮ ᱟᱨ ᱟᱹᱠᱷᱨᱤᱧ ᱢᱮ, ᱱᱚᱰᱮ ᱠᱷᱚᱱ ᱯᱟᱭᱥᱟ ᱦᱩᱭᱩᱜᱼᱟ ᱟᱨ ᱱᱤᱭᱟᱹᱛᱮ ᱟᱢ ᱫᱚ ᱟᱢᱟᱜ ᱜᱷᱟᱨᱚᱸᱡᱽ ᱪᱟᱞᱟᱣ ᱢᱮ᱾" ᱟᱨ ᱩᱱᱤ ᱠᱚᱲᱟ ᱫᱚ ᱥᱟᱹᱨᱤᱜᱮ ᱚᱱᱟ ᱫᱟᱨᱮ ᱨᱮᱭᱟᱜ ᱛᱤᱱᱟᱹᱜ ᱢᱚᱴᱟ ᱰᱟᱹᱨ ᱛᱟᱦᱮᱸ ᱠᱟᱱ, ᱥᱟᱱᱟᱢ ᱮ ᱢᱟᱜ ᱠᱮᱫᱟ ᱟᱨᱮ ᱟᱹᱠᱷᱨᱤᱧ ᱠᱮᱫᱟ ᱟᱨ ᱟᱨᱦᱚᱸᱭ ᱥᱮᱱ ᱨᱩᱣᱟᱹᱲ ᱮᱱᱟ᱾ ᱫᱟᱨᱮ ᱮᱱ ᱨᱮᱦᱚᱸᱭ ᱦᱩᱫᱤᱥ ᱮᱱᱟ, ᱵᱟᱝ ᱟᱨᱦᱚᱸᱭ ᱦᱮᱡ ᱨᱩᱣᱟᱹᱲᱚᱜᱼᱟ ᱟᱨ ᱟᱹᱞᱤᱧ ᱟᱨᱦᱚᱸ ᱱᱤᱝᱠᱟ ᱜᱮᱞᱤᱧ ᱜᱟᱛᱮᱜᱼᱟ ᱟᱨ ᱢᱚᱡᱽ ᱢᱚᱡᱽ ᱞᱤᱧ ᱠᱤᱥᱟᱹᱭᱟ᱾ ᱫᱟᱨᱮ ᱵᱟᱝ ᱫᱚ ᱩᱢᱩᱞ ᱢᱮᱱᱟᱜ ᱛᱟᱭ, ᱵᱟᱝ ᱫᱚ ᱰᱟᱹᱨ ᱢᱮᱱᱟᱜ ᱛᱟᱭ, ᱞᱟᱦᱟᱛᱮ ᱞᱮᱠᱟ ᱩᱢᱩᱞ ᱵᱟᱭ ᱮᱢᱚᱜ ᱠᱟᱱᱟ᱾ ᱫᱟᱨᱮ ᱫᱚ ᱮᱠᱫᱚᱢᱮ ᱚᱠᱮᱡᱚ ᱠᱟᱱᱟ᱾ ᱱᱤᱝᱠᱟᱛᱮ ᱟᱭᱢᱟ ᱫᱤᱱ ᱯᱟᱨᱚᱢᱮᱱᱟ ᱟᱨ ᱚᱱᱟ ᱫᱟᱨᱮ ᱫᱚ ᱟᱥᱛᱮ ᱟᱥᱛᱮ ᱛᱮ ᱜᱚᱡᱚᱜ ᱫᱷᱩᱨᱟᱹᱣ ᱮᱱᱟ, ᱪᱮᱫᱟᱜ ᱥᱮ ᱰᱟᱹᱨ ᱥᱟᱠᱟᱢ ᱪᱮᱫ ᱜᱮ ᱵᱟᱹᱱᱩᱜᱼᱟ᱾ ᱟᱭᱢᱟ ᱫᱤᱱ ᱯᱚᱨ ᱩᱱᱤ ᱠᱚᱲᱟ ᱫᱚ ᱠᱚᱲᱟ ᱠᱷᱚᱱᱮ ᱦᱟᱲᱟᱢ ᱮᱱᱟ ᱟᱨ ᱮ ᱦᱮᱡ ᱨᱩᱣᱟᱹᱲ ᱮᱱᱟ ᱚᱱᱟ ᱫᱟᱨᱮ ᱵᱩᱴᱟᱹ ᱨᱮᱜᱮ᱾ ᱟᱨ ᱚᱱᱟ ᱫᱟᱨᱮ ᱵᱩᱴᱟᱹ ᱨᱮ ᱦᱮᱡ ᱠᱟᱛᱮ ᱮ ᱫᱩᱲᱩᱵ ᱟᱠᱟᱱᱟ ᱟᱨ ᱮ ᱨᱟᱨᱟᱜ ᱠᱟᱱᱟ᱾ ᱱᱤᱭᱟᱹ ᱢᱮᱱ ᱠᱟᱛᱮ ᱨᱟᱨᱟᱜ ᱠᱟᱱᱟ ᱡᱮ ᱱᱤᱛ ᱫᱚ ᱟᱨ ᱚᱠᱚᱭᱤᱧ ᱞᱟᱹᱭ ᱟᱭᱟ? ᱤᱧ ᱨᱮᱱ ᱜᱟᱛᱮ ᱫᱟᱨᱮ ᱛᱟᱦᱮᱸ ᱠᱟᱱ, ᱱᱩᱭ ᱢᱟ ᱱᱤᱛ ᱮ ᱜᱚᱡ ᱮᱱᱟ᱾ ᱢᱤᱫᱴᱮᱱ ᱰᱟᱹᱨ ᱦᱚᱸ ᱵᱟᱹᱱᱩᱜ ᱛᱟᱭᱟ, ᱮᱠᱷᱮᱱ ᱨᱚᱦᱚᱲ ᱜᱮ ᱢᱤᱫᱴᱮᱱ ᱜᱟᱹᱴᱠᱤ ᱠᱟᱴ ᱛᱤᱸᱜᱩ ᱟᱠᱟᱱᱟ᱾ ᱱᱤᱭᱟᱹ ᱧᱮᱞᱛᱮ ᱩᱱᱤ ᱫᱚᱭ ᱨᱟᱨᱟᱜ ᱠᱟᱱᱟ᱾ ᱛᱚᱵᱮ ᱱᱤᱭᱟᱹ ᱠᱟᱹᱦᱱᱤ ᱠᱷᱚᱱ ᱟᱵᱚ ᱥᱤᱠᱷᱟᱹᱣᱱᱟ ᱪᱮᱫ ᱵᱚ ᱧᱟᱢᱮᱫ ᱠᱟᱱᱟ? ᱱᱤᱭᱟᱹ ᱠᱟᱹᱦᱱᱤ ᱨᱮᱭᱟᱜ ᱥᱤᱠᱷᱟᱹᱣᱱᱟ ᱫᱚ ᱱᱤᱭᱟᱹ ᱠᱟᱱᱟ, ᱫᱟᱨᱮ ᱫᱚ ᱜᱚᱜᱚ ᱟᱨ ᱵᱟᱵᱟ ᱠᱟᱱᱟ ᱠᱤᱱ᱾ ᱟᱨ ᱩᱱᱤ ᱜᱤᱫᱽᱨᱟᱹ ᱫᱚ ᱠᱟᱱᱟᱭ ᱟᱵᱚ᱾ ᱪᱮᱫ ᱞᱮᱠᱟ ᱜᱚᱜᱚ ᱟᱨ ᱵᱟᱵᱟ ᱫᱚ ᱜᱤᱫᱽᱨᱟᱹᱣᱟᱜ ᱥᱟᱱᱟᱢᱟᱜ ᱤᱪᱪᱷᱟ ᱠᱤᱱ ᱯᱩᱨᱟᱹᱣᱮᱫ ᱠᱟᱱᱟ, ᱚᱱᱠᱟ ᱜᱮ ᱱᱤᱭᱟᱹ ᱠᱟᱹᱦᱱᱤ ᱨᱮᱵᱚᱱ ᱟᱸᱡᱚᱢ ᱠᱮᱫᱟ, ᱫᱟᱨᱮ ᱦᱚᱸ ᱩᱱᱤ ᱜᱤᱫᱽᱨᱟᱹᱣᱟᱜ ᱥᱟᱱᱟᱢᱟᱜ ᱮ ᱯᱩᱨᱟᱹᱣᱮᱫ ᱠᱟᱱᱟ᱾ ᱟᱨ ᱢᱩᱪᱟᱹᱫ ᱨᱮ ᱪᱮᱫ ᱦᱩᱭᱩᱜ ᱠᱟᱱᱟ? ᱚᱱᱟ ᱫᱟᱨᱮ ᱪᱮᱫ ᱞᱮᱠᱟ ᱢᱩᱪᱟᱹᱫ ᱨᱮ ᱨᱚᱦᱚᱲ ᱮᱠᱷᱮᱱ ᱜᱟᱴᱠᱤᱭᱮᱱᱟ, ᱟᱵᱚᱨᱮᱱ ᱜᱚᱜᱚ ᱵᱟᱵᱟ ᱦᱚᱸ ᱢᱩᱪᱟᱹᱫ ᱨᱮ ᱚᱱᱠᱟ ᱜᱮᱠᱚ ᱦᱟᱲᱟᱢᱚᱜ ᱠᱟᱱᱟ ᱟᱨ ᱠᱚ ᱚᱠᱮᱡᱚᱜ ᱠᱟᱱᱟ᱾ ᱟᱨ ᱟᱵᱚ ᱫᱚ ᱩᱱ ᱥᱚᱢᱚᱭ ᱩᱱᱠᱩᱣᱟᱜ ᱪᱮᱫ ᱦᱚᱸ ᱵᱟᱵᱚ ᱪᱤᱱᱛᱟᱹᱜ ᱠᱟᱱᱟ, ᱵᱟᱵᱚ ᱵᱷᱟᱵᱽᱱᱟᱜ ᱠᱟᱱᱟ, ᱟᱨ ᱩᱱᱠᱩ ᱵᱚᱱ ᱵᱟᱹᱜᱤ ᱦᱚᱴᱚ ᱟᱠᱚ ᱠᱟᱱᱟ, ᱩᱱᱠᱩ ᱠᱷᱚᱱ ᱯᱷᱟᱨᱟᱠ ᱨᱮᱵᱚᱱ ᱛᱟᱦᱮᱱ ᱠᱟᱱᱟ᱾ ᱢᱮᱱᱠᱷᱟᱱ ᱚᱠᱚᱭ ᱠᱚᱨᱮᱱ ᱜᱚᱜᱚ ᱵᱟᱵᱟ ᱵᱟᱹᱱᱩᱜ ᱠᱚᱣᱟ, ᱩᱱᱠᱩ ᱠᱚ ᱵᱟᱰᱟᱭᱟ ᱜᱚᱜᱚ ᱵᱟᱵᱟᱣᱟᱜ ᱢᱟᱭᱟ, ᱢᱚᱢᱚᱛᱟ, ᱫᱩᱞᱟᱹᱲ, ᱜᱚᱜᱚ ᱵᱟᱵᱟ ᱠᱚ ᱚᱠᱚᱭ ᱠᱟᱱᱟ᱾ ᱟᱨ ᱚᱠᱚᱭ ᱨᱮᱱ ᱢᱮᱱᱟᱜ ᱠᱚ, ᱩᱱᱠᱩ ᱫᱚ ᱵᱟᱠᱚ ᱵᱟᱰᱟᱭ ᱧᱟᱢ ᱫᱟᱲᱮᱭᱟᱜ ᱠᱟᱱᱟ ᱡᱮ ᱜᱚᱜᱚ ᱵᱟᱵᱟᱣᱟᱜ ᱢᱟᱭᱟ ᱫᱩᱞᱟᱹᱲ ᱪᱮᱫ ᱠᱟᱱᱟ ᱢᱮᱱᱛᱮ᱾ ᱤᱧ ᱫᱚ ᱱᱤᱭᱟᱹ ᱜᱮ ᱢᱮᱢᱮᱱ ᱥᱟᱱᱟᱧ ᱠᱟᱱᱟ, ᱜᱚᱜᱚ ᱵᱟᱵᱟ ᱡᱤᱣᱮᱫ ᱛᱟᱦᱮᱱ ᱵᱷᱳᱨ ᱩᱱᱠᱩ ᱠᱷᱚᱱ ᱯᱷᱟᱨᱟᱠ ᱨᱮ ᱟᱞᱚᱵᱚᱱ ᱛᱟᱦᱮᱱ ᱢᱟ᱾ ᱟᱨ ᱯᱷᱟᱨᱟᱠ ᱨᱮᱵᱚ ᱛᱟᱦᱮᱱ ᱨᱮᱦᱚᱸ ᱩᱱᱠᱩ ᱫᱚᱵᱚ ᱥᱮᱵᱟ ᱡᱚᱛᱚᱱ ᱠᱚᱢᱟ, ᱟᱨ ᱩᱱᱠᱩ ᱥᱚᱸᱜᱮ ᱢᱚᱡᱽ ᱵᱚ ᱛᱟᱦᱮᱱᱟ, ᱟᱨ ᱵᱚ ᱡᱚᱛᱚᱱ ᱠᱚᱣᱟ, ᱟᱨ ᱵᱚ ᱧᱮᱞ ᱠᱚᱣᱟ, ᱡᱚᱢ ᱫᱟᱠᱚ ᱥᱮ ᱵᱟᱠᱚ ᱡᱚᱢ ᱫᱟ, ᱩᱱᱠᱩᱣᱟᱜ ᱠᱷᱮᱭᱟᱞ ᱫᱚᱦᱚᱭ ᱦᱩᱭᱩᱜ ᱛᱟᱵᱚᱱᱟ᱾ ᱪᱮᱫᱟᱜ ᱥᱮ ᱜᱚᱜᱚ ᱵᱟᱵᱟ ᱫᱚ ᱟᱢᱮ ᱠᱟᱹᱴᱤᱡ ᱠᱷᱚᱱᱮ ᱦᱟᱨᱟ ᱵᱩᱨᱩ ᱟᱠᱟᱫ ᱢᱮᱭᱟ, ᱟᱨ ᱵᱩᱲᱦᱤ ᱦᱟᱲᱟᱢ ᱠᱟᱛᱮ ᱩᱱᱤᱢ ᱵᱟᱹᱜᱤᱣᱟᱭᱟ, ᱱᱤᱭᱟᱹ ᱫᱚ ᱮᱠᱟᱞ ᱵᱟᱝ ᱥᱚᱵᱷᱟᱜᱼᱟ᱾ ᱪᱮᱫᱟᱜ ᱥᱮ ᱩᱱᱤᱢ ᱵᱟᱹᱜᱤᱣᱟᱭ ᱠᱷᱟᱱ ᱟᱢ ᱨᱮᱱ ᱦᱚᱸ ᱢᱤᱫ ᱫᱤᱱ ᱦᱤᱞᱳᱜ ᱜᱤᱫᱽᱨᱟᱹ ᱠᱚ ᱦᱩᱭᱩᱜ ᱛᱟᱢᱟ, ᱩᱱᱠᱩ ᱦᱚᱸ ᱟᱢ ᱚᱱᱠᱟ ᱜᱮᱠᱚ ᱵᱟᱹᱜᱤ ᱦᱚᱴᱚ ᱟᱢᱟ᱾ ᱩᱱ ᱥᱚᱢᱚᱭ ᱟᱢ ᱟᱨ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱮᱠᱷᱮᱱ ᱟᱢ ᱫᱤᱥᱟᱹᱭᱟ ᱡᱮ ᱤᱧ ᱦᱚᱸ ᱱᱚᱝᱠᱟ ᱜᱤᱧ ᱵᱟᱹᱲᱤᱡ ᱞᱮᱫᱟ, ᱚᱱᱟ ᱛᱮᱜᱮ ᱤᱧ ᱨᱮᱱ ᱜᱤᱫᱽᱨᱟᱹ ᱦᱚᱸ ᱤᱧ ᱠᱚ ᱱᱚᱝᱠᱟᱭᱫᱤᱧ ᱠᱟᱱᱟ᱾ ᱟᱫᱚ ᱱᱤᱭᱟᱹ ᱠᱟᱹᱦᱱᱤ ᱟᱸᱡᱚᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚ ᱛᱟᱵᱚᱱᱟ᱾ ᱟᱨᱦᱚᱸ ᱱᱚᱝᱠᱟᱱ ᱤᱱᱴᱟᱨᱮᱥᱴᱤᱝ ᱠᱤᱥᱟᱹ ᱟᱸᱡᱚᱢ ᱞᱟᱹᱜᱤᱫ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱢᱟ ᱛᱚᱵᱮ ᱛᱤᱦᱤᱧ ᱫᱚ ᱱᱤᱭᱟᱹ ᱵᱷᱟᱹᱨᱤ ᱜᱮ᱾